ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱵᱷᱤᱰᱤᱭᱳ ᱨᱮ ᱤᱧ ᱟᱯᱮᱧ ᱥᱮᱬᱟ ᱟᱯᱮᱭᱟ ᱡᱮ ᱪᱮᱱᱮᱞ ᱨᱮᱱᱟᱜ ᱞᱤᱝᱠ ᱪᱮᱫ ᱞᱮᱠᱟ ᱠᱟᱛᱮ ᱠᱚᱯᱤ ᱟᱯᱮ᱾ ᱟᱹᱰᱤ ᱦᱚᱲ ᱢᱮᱱᱟᱜ ᱠᱚᱣᱟ, ᱟᱹᱰᱤ ᱜᱟᱱ ᱤᱭᱩᱴᱩᱵᱟᱨ ᱢᱮᱱᱟᱜ ᱠᱚᱣᱟ, ᱟᱹᱰᱤ ᱜᱟᱱ ᱟᱭᱢᱟ ᱤᱭᱩᱴᱩᱵᱟᱨ ᱢᱮᱱᱟᱜ ᱠᱚᱣᱟ ᱡᱮ ᱪᱮᱱᱮᱞ ᱞᱤᱝᱠ ᱠᱚᱯᱤ ᱵᱟᱠᱚ ᱵᱟᱲᱟᱭᱟ ᱠᱟᱱᱟ, ᱱᱮᱛᱟᱨ ᱦᱚᱸ ᱠᱚᱯᱤ ᱵᱟᱠᱚ ᱵᱟᱲᱟᱭᱟ ᱠᱟᱱᱟ᱾ ᱪᱮᱫ ᱞᱮᱠᱟ ᱠᱟᱛᱮ ᱪᱮᱱᱮᱞ ᱞᱤᱝᱠ ᱠᱚᱯᱤ ᱦᱩᱭᱩᱜᱼᱟ, ᱤᱧ ᱪᱮᱱᱮᱞ ᱞᱤᱝᱠ ᱪᱮᱫ ᱞᱮᱠᱟ ᱠᱟᱛᱮ ᱠᱚᱯᱤ ᱦᱩᱭᱩᱜᱼᱟ, ᱤᱱᱟᱹ ᱟᱯᱮ ᱤᱭᱩᱴᱩᱵᱽ ᱨᱮᱦᱚᱸᱧ ᱫᱮᱠᱷᱟᱣ ᱟᱯᱮᱭᱟ ᱟᱨ ᱠᱨᱳᱢ ᱨᱮᱦᱚᱸᱧ ᱫᱮᱠᱷᱟᱣ ᱟᱯᱮᱭᱟ᱾ ᱵᱟᱨᱭᱟ ᱛᱟᱹᱨᱤᱠᱟ ᱛᱮᱜᱮᱧ ᱥᱮᱬᱟ ᱟᱯᱮᱭᱟ ᱪᱮᱫ ᱞᱮᱠᱟ ᱠᱟᱛᱮ ᱪᱮᱱᱮᱞ ᱨᱮᱱᱟᱜ ᱞᱤᱝᱠ ᱠᱚᱯᱤ ᱦᱩᱭᱩᱜᱼᱟ᱾ ᱟᱨᱚ ᱟᱭᱢᱟ ᱦᱚᱲ ᱢᱮᱱᱟᱜ ᱠᱚᱣᱟ, ᱪᱤᱠᱟᱹᱭ ᱜᱮᱭᱟ ᱠᱚ, ᱪᱮᱱᱮᱞ ᱞᱤᱝᱠ ᱵᱟᱝ ᱠᱚᱯᱤ ᱠᱟᱛᱮ ᱟᱠᱚ ᱵᱷᱤᱰᱤᱭᱳ ᱞᱤᱝᱠ ᱠᱚᱯᱤ ᱠᱟᱜᱼᱟ ᱠᱚ᱾ ᱵᱷᱤᱰᱤᱭᱳ ᱞᱤᱝᱠ ᱠᱚᱯᱤ ᱠᱟᱛᱮ ᱫᱚᱦᱚ ᱠᱟᱜᱼᱟ ᱠᱚ, ᱡᱮ ᱞᱤᱝᱠ ᱠᱚᱯᱤ ᱠᱟᱛᱮ ᱫᱚᱦᱚ ᱞᱮᱠᱷᱟᱱ ᱜᱮ ᱯᱚᱨᱚᱵᱚᱨᱛᱤ ᱥᱚᱢᱚᱭ ᱨᱮ ᱡᱚᱠᱷᱚᱱ ᱟᱨ ᱤᱱᱟᱹ ᱪᱮᱱᱮᱞ ᱨᱮ ᱵᱚᱞᱚᱱ ᱥᱟᱱᱟᱭᱮᱭᱟ, ᱛᱚᱠᱷᱚᱱ ᱟᱡ ᱵᱷᱤᱰᱤᱭᱳ ᱨᱮ ᱚᱱᱟ ᱞᱤᱝᱠ ᱨᱮ ᱠᱞᱤᱠ ᱠᱟᱛᱮ ᱵᱚᱞᱚᱱᱟᱭ᱾ ᱛᱚ ᱤᱱᱠᱟᱹ ᱠᱚᱨᱟᱣ ᱞᱮᱠᱷᱟᱱ ᱵᱟᱝ ᱜᱟᱱᱚᱜᱼᱟ᱾ ᱪᱮᱫᱟᱜ ᱥᱮ ᱤᱱᱠᱟᱹ ᱠᱚᱨᱟᱣ ᱞᱮᱠᱷᱟᱱ ᱢᱤᱫᱴᱮᱱ ᱯᱨᱚᱵᱞᱮᱢ ᱨᱮ ᱯᱚᱨᱚᱵᱚᱨᱛᱤ ᱠᱟᱞ ᱨᱮ ᱧᱩᱨ ᱫᱟᱲᱮᱭᱟᱜᱼᱟᱢ, ᱡᱮ ᱡᱚᱠᱷᱚᱱ ᱚᱱᱟ ᱵᱷᱤᱰᱤᱭᱳ ᱴᱟᱜ ᱜᱮ ᱰᱤᱞᱤᱴ ᱟᱠᱚ, ᱛᱚ ᱟᱢ ᱱᱤᱭᱟᱹ ᱞᱤᱝᱠ ᱨᱮ ᱠᱚᱯᱤ ᱠᱟᱛᱮ ᱵᱚᱞᱚ ᱜᱮ ᱵᱟᱝ ᱫᱟᱲᱮᱭᱟᱜᱼᱟᱢ, ᱛᱚᱠᱷᱚᱱ ᱟᱢ ᱤᱱᱟᱹ ᱞᱤᱝᱠ ᱛᱚᱠᱷᱚᱱ ᱤᱱᱵᱷᱮᱞᱤᱰ ᱮ ᱫᱮᱠᱷᱟᱭᱟᱭ᱾ ᱚᱱᱟ ᱠᱷᱟᱹᱛᱤᱨ ᱛᱮ ᱞᱟᱹᱭ ᱟᱯᱮ ᱠᱟᱹᱱᱟᱹᱧ, ᱟᱯᱮ ᱪᱮᱱᱮᱞ ᱞᱤᱝᱠ ᱰᱟᱭᱨᱮᱠᱴ ᱠᱚᱯᱤ ᱞᱟᱹᱜᱤᱫ ᱪᱤᱠᱟᱹᱭᱟᱯᱮ, ᱤᱧ ᱚᱠᱟ ᱛᱟᱹᱨᱤᱠᱟ ᱩᱫᱩᱜ ᱟᱯᱮ ᱠᱟᱹᱱᱟᱹᱧ, ᱚᱠᱟ ᱤᱧ ᱳᱭᱮ ᱩᱫᱩᱜ ᱟᱯᱮ ᱠᱟᱹᱱᱟᱹᱧ, ᱟᱯᱮ ᱤᱱᱟᱹ ᱵᱷᱟᱵᱽᱛᱮ ᱠᱚᱨᱟᱣ ᱞᱮᱠᱷᱟᱱ ᱜᱮ ᱟᱯᱮ ᱟᱹᱰᱤ ᱞᱚᱜᱚᱱ ᱜᱮ ᱟᱯᱮ ᱪᱮᱱᱮᱞ ᱞᱤᱝᱠ ᱠᱚᱯᱤ ᱫᱟᱲᱮᱭᱟᱜᱼᱟ ᱯᱮ ᱟᱨ ᱟᱯᱮ ᱦᱚᱸ ᱤᱱᱠᱟᱹ ᱠᱟᱛᱮ ᱠᱚᱨᱟᱣ ᱫᱟᱲᱮᱭᱟᱜᱼᱟ ᱯᱮ᱾ ᱡᱟᱦᱟᱸᱭ ᱦᱚᱲᱟᱜ ᱜᱮ ᱪᱮᱱᱮᱞ ᱠᱚ, ᱱᱤᱡᱮᱨᱟᱜ ᱪᱮᱱᱮᱞ ᱠᱚᱯᱤ, ᱮᱴᱟᱜ ᱦᱚᱲᱟᱜ ᱪᱮᱱᱮᱞ ᱠᱚᱯᱤ, ᱤᱱᱟᱹ ᱛᱟᱹᱨᱤᱠᱟ ᱛᱮ ᱟᱯᱮ ᱠᱚᱨᱟᱣ ᱞᱮᱠᱷᱟᱱ ᱜᱮ ᱟᱯᱮ ᱦᱚᱸ ᱠᱚᱨᱟᱣ ᱫᱟᱲᱮᱭᱟᱜᱼᱟ ᱯᱮ ᱤᱱᱠᱟᱹ ᱠᱟᱛᱮ ᱪᱮᱱᱮᱞ ᱨᱮᱱᱟᱜ ᱞᱤᱝᱠ ᱠᱚᱯᱤ᱾ ᱤᱱᱟᱹ ᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱥᱮᱬᱟ ᱟᱯᱮᱭᱟ᱾ ᱟᱥᱚᱜ ᱠᱟᱹᱱᱟᱹᱧ ᱛᱮᱦᱮᱧ ᱱᱤᱭᱟᱹ ᱵᱷᱤᱰᱤᱭᱳ ᱵᱩᱡᱷᱟᱹᱣ ᱫᱟᱲᱮᱭᱟᱜᱼᱟ ᱯᱮ᱾ Welcome bake ᱜᱟᱛᱮ ᱠᱚ, ᱤᱱᱟᱹ ᱩᱫᱩᱜ ᱞᱟᱹᱜᱤᱫ ᱱᱤᱛᱚᱜ ᱤᱧ ᱢᱳᱵᱟᱭᱤᱞ ᱥᱠᱨᱤᱱ ᱨᱮᱧ ᱦᱮᱡ ᱟᱠᱟᱱᱟ᱾ ᱤᱧ ᱡᱮ ᱡᱟᱨ ᱟᱯᱮ ᱢᱳᱵᱟᱭᱤᱞ ᱥᱠᱨᱤᱱ ᱨᱮ ᱦᱤᱡᱩᱜ ᱟᱯᱮ, ᱦᱮᱡ ᱠᱟᱛᱮ ᱟᱯᱮ ᱡᱮ ᱡᱟᱨ ᱤᱭᱩᱴᱩᱵᱽ ᱨᱮ ᱦᱤᱡᱩᱜ ᱟᱯᱮ, ᱰᱟᱭᱨᱮᱠᱴ ᱤᱧ ᱯᱷᱟᱥᱴ ᱤᱧ ᱩᱫᱩᱜ ᱟᱯᱮ ᱜᱮ ᱤᱭᱩᱴᱩᱵᱽ ᱠᱷᱚᱱᱟᱜ ᱪᱮᱠᱟ ᱠᱟᱛᱮ ᱚᱱᱟ ᱞᱤᱝᱠ ᱠᱚᱯᱤ ᱟᱯᱮ᱾ ᱤᱧ ᱤᱭᱩᱴᱩᱵᱽ ᱨᱮᱧ ᱞᱟᱲᱟᱭᱮᱫᱟ, ᱤᱭᱩᱴᱩᱵᱽ ᱨᱮ ᱦᱮᱡ ᱠᱟᱛᱮ ᱧᱮᱞ ᱯᱮ, ᱤᱭᱩᱴᱩᱵᱽ ᱨᱮ ᱦᱤᱡᱩᱜ ᱟᱯᱮ, ᱤᱭᱩᱴᱩᱵᱽ ᱨᱮ ᱦᱮᱡ ᱟᱠᱟᱱᱟᱹᱧ, ᱤᱧ ᱤᱭᱩᱴᱩᱵᱽ ᱨᱮᱧ ᱦᱮᱡ ᱮᱱᱟ᱾ ᱤᱭᱩᱴᱩᱵᱽ ᱨᱮ ᱦᱮᱡ ᱯᱚᱨ ᱤᱧ ᱥᱟᱵ ᱢᱮ ᱡᱟᱦᱟᱸ ᱞᱤᱝᱠ ᱤᱧ ᱠᱚᱯᱤᱭᱟ, ᱛᱚ ᱞᱤᱝᱠ ᱤᱧ ᱠᱚᱯᱤᱭᱟ, ᱛᱚ ᱪᱤᱠᱟᱹᱭᱮᱱ, ᱚᱱᱟ ᱞᱤᱝᱠ ᱠᱚᱯᱤ ᱞᱟᱹᱜᱤᱫ ᱧᱮᱞ ᱯᱮ, ᱟᱯᱮ ᱦᱮᱡ ᱠᱟᱛᱮ ᱚᱱᱮ ᱚᱱᱟ ᱪᱮᱱᱮᱞ ᱧᱮᱞ ᱯᱮ, ᱡᱚᱡᱚᱢ ᱥᱮᱫ ᱨᱮ ᱚᱱᱮ ᱚᱸᱰᱮ ᱴᱷᱮᱱ ᱪᱮᱱᱮᱞ ᱞᱳᱜᱳ ᱚᱴᱳᱢᱮᱴᱤᱠᱞᱤ ᱥᱳᱭᱟᱭ, ᱴᱷᱤᱠ ᱜᱮᱭᱟ᱾ ᱚᱱᱮ ᱚᱸᱰᱮ ᱟᱯᱮ ᱚᱱᱮ ᱚᱱᱟ ᱞᱳᱜᱳ ᱴᱷᱮᱱ ᱟᱯᱮ ᱠᱞᱤᱠ ᱟᱯᱮ, ᱚᱱᱮ ᱚᱱᱟ ᱞᱳᱜᱳ ᱴᱷᱮᱱ ᱠᱞᱤᱠ ᱞᱮᱠᱷᱟᱱ ᱜᱮ ᱟᱯᱮ ᱱᱚᱰᱮ your channel ᱨᱮ ᱪᱟᱞᱟᱜ ᱟᱯᱮ, ᱚᱱᱮ ᱤᱭᱳᱨ ᱪᱮᱱᱮᱞ ᱨᱮ ᱪᱟᱞᱟᱣ ᱫᱟᱲᱮᱭᱟᱜᱼᱟ ᱯᱮ᱾ ᱤᱭᱳᱨ ᱪᱮᱱᱮᱞ ᱨᱮ ᱪᱟᱞᱟᱜ ᱟᱯᱮ, ᱪᱟᱞᱟᱣ ᱠᱟᱛᱮ ᱚᱱᱟ ᱛᱷᱨᱤ ᱰᱚᱴ ᱧᱮᱞ ᱧᱟᱢ ᱯᱮ ᱥᱮ, ᱚᱱᱟ ᱛᱷᱨᱤ ᱰᱚᱴ, ᱚᱱᱟ ᱛᱷᱨᱤ ᱰᱚᱴ ᱨᱮ ᱠᱞᱤᱠ ᱟᱯᱮ᱾ ᱛᱷᱨᱤ ᱰᱚᱴ ᱨᱮ ᱠᱞᱤᱠ ᱠᱟᱛᱮ ᱧᱮᱞ ᱯᱮ, ᱚᱱᱟ ᱥᱮᱭᱟᱨ ᱚᱯᱥᱮᱱ ᱧᱮᱞ ᱧᱟᱢ ᱯᱮ ᱥᱮ, ᱚᱱᱟ ᱥᱮᱭᱟᱨ ᱚᱯᱥᱮᱱ, ᱚᱱᱮ ᱚᱱᱟ ᱥᱮᱭᱟᱨ ᱚᱯᱥᱮᱱ ᱧᱮᱞ ᱧᱟᱢ ᱯᱮ, ᱚᱱᱮ ᱚᱱᱟ ᱥᱮᱭᱟᱨ ᱚᱯᱥᱮᱱ ᱨᱮ ᱢᱤᱫ ᱫᱷᱟᱣ ᱴᱤᱯᱟᱹ ᱜᱚᱫ ᱠᱟᱜ ᱯᱮ᱾ ᱥᱮᱭᱟᱨ ᱚᱯᱥᱮᱱ ᱨᱮ ᱴᱤᱯᱟᱹ ᱞᱮᱠᱷᱟᱱ ᱜᱮ ᱧᱮᱞ ᱯᱮ, ᱚᱱᱮ ᱚᱸᱰᱮ ᱞᱤᱝᱠ ᱠᱚᱯᱤ, ᱚᱱᱮ ᱞᱤᱝᱠ ᱠᱚᱯᱤ ᱦᱮᱡ ᱮᱱᱟ᱾ ᱟᱯᱮ ᱱᱚᱣᱟ ᱠᱚᱯᱤ ᱞᱮᱠᱷᱟᱱ ᱜᱮ ᱪᱮᱱᱮᱞ ᱨᱮᱱᱟᱜ ᱞᱤᱝᱠ ᱠᱚᱯᱤᱭᱮᱱᱟ, ᱴᱷᱤᱠ ᱜᱮᱭᱟ᱾ ᱟᱯᱮ ᱤᱱᱠᱟᱹ ᱠᱟᱛᱮ ᱪᱮᱱᱮᱞ ᱞᱤᱝᱠ ᱠᱚᱯᱤᱭᱟᱯᱮ᱾ ᱟᱨᱚ ᱡᱩᱫᱤ ᱥᱟᱵ ᱢᱮ ᱮᱴᱟᱜ ᱦᱚᱲᱟᱜ ᱞᱤᱝᱠ ᱠᱚᱯᱤᱭᱟᱯᱮ, ᱥᱟᱵ ᱢᱮ ᱮᱴᱟᱜ ᱦᱚᱲᱟᱜ ᱞᱤᱝᱠ ᱠᱚᱯᱤᱭᱟᱯᱮ, ᱥᱟᱵ ᱢᱮ ᱤᱧ ᱢᱟᱨᱟᱱᱰᱤ ᱵᱞᱚᱜᱟᱜ ᱢᱤᱫᱴᱤᱝ ᱪᱮᱱᱮᱞ ᱨᱮᱱᱟᱜ ᱞᱤᱝᱠ ᱠᱚᱯᱤ ᱫᱟᱹᱧ, ᱥᱟᱵ ᱢᱮ ᱢᱟᱨᱟᱱᱰᱤ ᱵᱞᱚᱜᱟᱜ, ᱚᱱᱟ ᱢᱟᱨᱟᱱᱰᱤ ᱵᱞᱚᱜᱟᱜ ᱟᱭᱟᱜ ᱪᱮᱱᱮᱞ ᱨᱮᱱᱟᱜ ᱞᱤᱝᱠ ᱤᱧ ᱠᱚᱯᱤᱭᱟ᱾ ᱟᱯᱮ ᱪᱤᱠᱟᱹᱭᱟᱯᱮ, ᱩᱱᱤᱭᱟᱜ ᱪᱮᱱᱮᱞ ᱨᱮᱱᱟᱜ ᱞᱤᱝᱠ ᱠᱚᱯᱤ ᱞᱟᱹᱜᱤᱫ ᱟᱯᱮ ᱦᱚᱸ ᱪᱤᱠᱟᱹᱭᱟᱯᱮ, ᱧᱮᱞ ᱯᱮ ᱚᱱᱮ ᱚᱱᱟ ᱛᱷᱨᱤ ᱰᱚᱴ ᱢᱮᱱᱟᱜᱼᱟ ᱥᱮ, ᱚᱱᱟ ᱡᱚᱡᱚᱢ ᱥᱮᱫ ᱨᱮ ᱛᱷᱨᱤ ᱰᱚᱴ, ᱚᱱᱟ ᱛᱷᱨᱤ ᱰᱚᱴ ᱨᱮᱜᱮ ᱴᱤᱯᱟᱹᱭᱟᱯᱮ᱾ ᱚᱱᱟ ᱛᱷᱨᱤ ᱰᱚᱴ ᱨᱮᱧ ᱴᱤᱯᱟᱹᱭᱮᱫᱟ᱾ ᱛᱷᱨᱤ ᱰᱚᱴ ᱴᱤᱯᱟᱹ ᱠᱟᱛᱮ ᱚᱱᱟ ᱥᱮᱭᱟᱨ ᱚᱯᱥᱮᱱ ᱢᱮᱱᱟᱜᱼᱟ ᱥᱮ, ᱮᱠᱵᱟᱨᱮ ᱥᱮᱭᱟᱨ ᱚᱯᱥᱮᱱ, ᱚᱱᱮ ᱚᱱᱟ ᱥᱮᱭᱟᱨ ᱚᱯᱥᱮᱱ ᱨᱮᱜᱮ ᱠᱞᱤᱠ ᱟᱯᱮ᱾ ᱥᱮᱭᱟᱨ ᱚᱯᱥᱮᱱ ᱨᱮᱜᱮ ᱠᱞᱤᱠ ᱞᱮᱠᱷᱟᱱ ᱜᱮ ᱧᱮᱞ ᱯᱮ ᱱᱚᱰᱮ ᱨᱟᱠᱟᱵ ᱮᱱᱟ ᱚᱱᱮ ᱞᱤᱝᱠ᱾ ᱚᱱᱟ ᱚᱱᱠᱟ ᱠᱟᱛᱮ ᱟᱯᱮ ᱞᱤᱝᱠ ᱯᱮ ᱠᱚᱯᱤ ᱟᱯᱮ᱾ ᱟᱯᱮ ᱫᱚ ᱰᱟᱭᱨᱮᱠᱴ ᱚᱱᱮ ᱚᱱᱠᱟ ᱵᱷᱤᱰᱤᱭᱳ ᱥᱟᱵ ᱯᱮ, ᱢᱤᱫᱴᱮᱱ ᱵᱷᱤᱰᱤᱭᱳ ᱪᱟᱹᱞᱩ ᱠᱮᱫᱟ ᱯᱮ, ᱚᱱᱮ ᱚᱱᱟ ᱵᱷᱤᱰᱤᱭᱳ ᱨᱮᱱᱟᱜ ᱞᱤᱝᱠ ᱚᱱᱠᱟ ᱴᱤᱯᱟᱹ ᱠᱟᱛᱮ ᱞᱤᱝᱠ, ᱵᱷᱤᱰᱤᱭᱳ ᱨᱮᱱᱟᱜ ᱞᱤᱝᱠ ᱫᱚ ᱵᱟᱝ ᱠᱚᱯᱤ ᱟᱯᱮ᱾ ᱵᱷᱤᱰᱤᱭᱳ ᱨᱮᱱᱟᱜ ᱞᱤᱝᱠ ᱠᱚᱯᱤ ᱞᱮᱠᱷᱟᱱ ᱯᱨᱚᱵᱞᱮᱢ ᱨᱮ ᱧᱩᱨᱩᱜ ᱟᱯᱮ᱾ ᱪᱮᱫᱟᱜ ᱯᱨᱚᱵᱞᱮᱢ ᱨᱮ ᱧᱩᱨᱩᱜ ᱟᱯᱮ ᱞᱟᱹᱭ ᱟᱯᱮ ᱠᱟᱱᱟ᱾ ᱯᱚᱨᱚᱵᱚᱨᱛᱤ ᱠᱟᱞᱮ ᱚᱱᱟ ᱱᱤᱭᱟᱹ ᱡᱟᱦᱟᱱ ᱵᱷᱤᱰᱤᱭᱳ ᱨᱮᱱᱟᱜ ᱞᱤᱝᱠ ᱜᱮ ᱠᱚᱯᱤ ᱠᱮᱫᱟ ᱯᱮ, ᱤᱱᱟᱹ ᱵᱷᱤᱰᱤᱭᱳ ᱡᱚᱠᱷᱚᱱ ᱰᱤᱞᱤᱴ ᱟᱭ ᱛᱚᱠᱷᱚᱱ ᱟᱯᱮ ᱤᱱᱟᱹ ᱪᱮᱱᱮᱞ ᱨᱮ ᱟᱫᱚ ᱵᱟᱝ ᱦᱮᱡ ᱫᱟᱲᱮᱭᱟᱜᱼᱟ ᱯᱮ᱾ ᱛᱚ ᱟᱯᱮ ᱡᱩᱫᱤ ᱪᱤᱠᱟᱹᱭᱟᱯᱮ, ᱟᱯᱮ ᱡᱩᱫᱤ ᱛᱷᱨᱤ ᱰᱚᱴ ᱨᱮ ᱠᱞᱤᱠ ᱠᱟᱛᱮ ᱞᱤᱝᱠ, ᱟᱯᱮ ᱩᱱᱤᱭᱟᱜ ᱪᱮᱱᱮᱞ ᱨᱮᱱᱟᱜ ᱞᱤᱝᱠ ᱠᱚᱯᱤ ᱠᱟᱜᱼᱟ ᱯᱮ, ᱛᱚ ᱟᱯᱮ ᱯᱩᱨᱟᱹ ᱱᱮᱠᱥᱴ ᱴᱟᱭᱤᱢ ᱨᱮ ᱩᱱᱤᱭᱟᱜ ᱪᱮᱱᱮᱞ ᱨᱮ ᱦᱮᱡ ᱫᱟᱲᱮᱭᱟᱜᱼᱟ ᱯᱮ᱾ ᱤᱱᱟᱹ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱤᱱᱠᱟᱹ ᱠᱟᱛᱮ ᱪᱮᱱᱮᱞ ᱨᱮᱱᱟᱜ ᱞᱤᱝᱠ ᱠᱚᱯᱤ ᱟᱯᱮ, ᱡᱟᱦᱟᱸᱭᱟᱜ ᱰᱤᱥᱠᱨᱤᱯᱥᱚᱱ, ᱟᱯᱮᱭᱟᱜ ᱱᱤᱡᱮᱨᱟᱜ ᱰᱤᱥᱠᱨᱤᱯᱥᱚᱱ ᱵᱚᱠᱥ ᱨᱮᱦᱚᱸ ᱡᱩᱫᱤ ᱮᱢᱟ ᱯᱮ ᱡᱮ ᱟᱯᱮ ᱞᱟᱹᱭ ᱟᱯᱮ ᱡᱮ ᱟᱯᱮ ᱤᱱᱟᱹ ᱪᱮᱱᱮᱞ ᱨᱮ ᱱᱤᱭᱟᱹ ᱵᱷᱤᱰᱤᱭᱳ ᱢᱮᱱᱟᱜᱼᱟ, ᱤᱱᱟᱹ ᱧᱮᱞ ᱫᱟᱲᱮᱭᱟᱜᱼᱟ ᱯᱮ, ᱨᱩᱣᱟᱹᱲ ᱦᱮᱡ ᱫᱟᱲᱮᱭᱟᱜᱼᱟ ᱯᱮ᱾ ᱚᱱᱟ ᱠᱚ ᱠᱚᱨᱟᱣ ᱞᱮᱠᱷᱟᱱ ᱟᱯᱮ ᱛᱷᱨᱤ ᱰᱚᱴ ᱨᱮ ᱠᱞᱤᱠ ᱠᱟᱛᱮ ᱪᱮᱱᱮᱞ ᱨᱮᱱᱟᱜ ᱞᱤᱝᱠ ᱠᱚᱯᱤ ᱟᱯᱮ, ᱡᱟᱦᱟᱸᱭ ᱦᱚᱲᱟᱜ ᱜᱮ ᱞᱤᱝᱠ ᱠᱚᱯᱤ ᱟᱯᱮ, ᱡᱟᱦᱟᱸᱭ ᱦᱚᱲᱟᱜ ᱜᱮ ᱞᱤᱝᱠ ᱠᱚᱯᱤ ᱟᱯᱮ, ᱟᱯᱮ ᱤᱱᱠᱟᱹ ᱠᱟᱛᱮ ᱞᱤᱝᱠ ᱠᱚᱯᱤ ᱟᱯᱮ, ᱴᱷᱤᱠ ᱜᱮᱭᱟ᱾ ᱤᱧ ᱡᱟᱦᱟᱸ ᱚᱠᱟ ᱛᱟᱹᱨᱤᱠᱟ ᱩᱫᱩᱜ ᱟᱯᱮ ᱱᱤᱝᱠᱟᱹ ᱠᱟᱛᱮ ᱠᱚᱨᱟᱣ ᱟᱯᱮ᱾ ᱟᱯᱮ ᱥᱟᱵ ᱮᱵᱟᱨᱮ ᱠᱨᱳᱢ ᱨᱮ ᱥᱟᱵ ᱢᱮ ᱞᱤᱝᱠ ᱠᱚᱯᱤ ᱟᱯᱮ, ᱠᱨᱳᱢ ᱨᱮ᱾ ᱮᱵᱟᱨᱮ ᱤᱧ ᱠᱨᱳᱢ ᱵᱨᱟᱣᱡᱟᱨ ᱤᱧ ᱞᱟᱲᱟᱭᱮᱫᱟ, ᱠᱨᱳᱢ ᱵᱨᱟᱣᱡᱟᱨ ᱤᱧ ᱞᱟᱲᱟᱭᱮᱫᱟ, ᱠᱨᱳᱢ ᱵᱨᱟᱣᱡᱟᱨ ᱞᱟᱲᱟ ᱠᱟᱛᱮ ᱤᱭᱩᱴᱩᱵᱽ ᱨᱤᱧ ᱞᱟᱲᱟᱭᱮᱫᱟ, ᱰᱟᱭᱨᱮᱠᱴ ᱤᱭᱩᱴᱩᱵᱽ ᱜᱤᱧ ᱞᱟᱲᱟᱭᱮᱫᱟ᱾ ᱧᱮᱞ ᱯᱮ, ᱤᱭᱩᱴᱩᱵᱽ ᱤᱧ ᱞᱟᱲᱟᱭᱮᱫᱟ, ᱡᱟᱥᱴ ᱰᱮᱥᱠᱴᱚᱯ ᱥᱟᱭᱤᱴ ᱠᱟᱛᱮ ᱤᱭᱩᱴᱩᱵᱽ ᱤᱧ ᱞᱟᱲᱟᱭᱮᱫᱟ᱾ ᱤᱭᱩᱴᱩᱵᱽ ᱟᱯᱮ ᱱᱚᱝᱠᱟ ᱠᱟᱛᱮ ᱜᱮ ᱞᱟᱲᱟᱭ ᱯᱮ, ᱰᱮᱥᱠᱴᱚᱯ ᱥᱟᱭᱤᱴ ᱠᱟᱛᱮ ᱞᱟᱲᱟᱭᱟᱯᱮ, ᱞᱟᱲᱟ ᱠᱟᱛᱮ ᱧᱮᱞ ᱯᱮ᱾ ᱟᱨ ᱵᱮᱥᱤ ᱵᱚᱞᱚ ᱦᱚᱸ ᱵᱟᱝ, ᱡᱟᱦᱟᱸ ᱪᱮᱱᱮᱞ ᱞᱚᱜᱤᱱ ᱠᱟᱫᱟ ᱯᱮ ᱠᱨᱳᱢ ᱨᱮ, ᱤᱱᱟᱹ ᱪᱮᱱᱮᱞ ᱨᱮᱱᱟᱜ ᱧᱮᱞ ᱯᱮ᱾ ᱚᱱᱮ ᱚᱸᱰᱮ ᱚᱴᱳᱢᱮᱴᱤᱠᱞᱤ ᱚᱱᱮ ᱚᱸᱰᱮ ᱥᱟᱨᱪ ᱵᱚᱠᱥ ᱨᱮ ᱤᱭᱩᱴᱩᱵᱽ ᱨᱮ ᱡᱚᱠᱷᱚᱱ ᱥᱟᱨᱪ ᱟᱯᱮ, ᱚᱱᱮ ᱚᱸᱰᱮ ᱴᱷᱮᱱ ᱧᱮᱞ ᱢᱮ, ᱚᱴᱳᱢᱮᱴᱤᱠᱞᱤ ᱟᱯᱮ ᱡᱩᱫᱤ ᱱᱚᱰᱮ ᱴᱤᱯᱟᱹ ᱫᱚᱦᱚᱭᱟᱯᱮ, ᱴᱤᱯᱟᱹ ᱫᱚᱦᱚ ᱞᱮᱠᱷᱟᱱ ᱧᱮᱞ ᱯᱮ ᱚᱱᱮ ᱚᱱᱠᱟ ᱦᱤᱡᱩᱜᱼᱟ, ᱤᱭᱩᱴᱩᱵᱽ ᱥᱮᱭᱟᱨ ᱠᱚᱯᱤ᱾ ᱚᱱᱮ ᱚᱸᱰᱮ ᱟᱯᱮ ᱱᱚᱰᱮ ᱠᱚᱯᱤ ᱫᱟᱲᱮᱭᱟᱜ ᱯᱮ, ᱤᱧ ᱠᱚᱯᱤ ᱠᱮᱫᱟ, ᱠᱚᱯᱤ ᱦᱚᱸ ᱫᱟᱲᱮᱭᱟᱜ ᱯᱮ, ᱟᱯᱮ ᱱᱚᱰᱮ ᱥᱮᱭᱟᱨ ᱦᱚᱸ ᱫᱟᱲᱮᱭᱟᱜ ᱯᱮ᱾ ᱤᱱᱠᱟᱹ ᱠᱟᱛᱮ ᱟᱯᱮ ᱱᱚᱰᱮ ᱞᱤᱝᱠ ᱠᱚᱯᱤᱭᱟᱯᱮ᱾ ᱟᱯᱮ ᱤᱱᱟᱹ ᱞᱤᱝᱠ ᱠᱚᱯᱤ ᱞᱮᱠᱷᱟᱱ ᱯᱩᱨᱟᱹ ᱪᱮᱱᱮᱞ ᱨᱮᱱᱟᱜ ᱞᱤᱝᱠ ᱜᱮ ᱠᱚᱯᱤᱭᱟ ᱯᱮ, ᱤᱱᱠᱟᱹ ᱠᱟᱛᱮ ᱞᱤᱝᱠ ᱠᱚᱯᱤᱭᱟᱯᱮ᱾ ᱟᱥᱚᱜ ᱠᱟᱹᱱᱟᱹᱧ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾